ᱥᱠᱩᱞ ᱛᱮ, ᱥᱩᱠ ᱨᱮᱢ ᱛᱟᱦᱮᱱᱟ ᱵᱟᱹᱵᱩ ᱛᱤᱨᱮ ᱡᱩᱜᱮ᱾ ᱫᱮᱞᱟᱝ ᱵᱤᱴᱤ ᱥᱠᱩᱞ ᱛᱮ, ᱥᱩᱠ ᱨᱮᱢ ᱛᱟᱦᱮᱱᱟ ᱵᱤᱴᱤ ᱫᱤᱱᱮ ᱨᱟᱛᱮ᱾ ᱫᱮᱞᱟᱝ ᱵᱤᱴᱤ ᱥᱠᱩᱞ ᱛᱮ, ᱥᱩᱠ ᱨᱮᱢ ᱛᱟᱦᱮᱱᱟ ᱵᱤᱴᱤ ᱫᱤᱱᱮ ᱨᱟᱛᱮ᱾ ᱨᱟᱹᱥᱠᱟᱹ ᱠᱷᱚᱵᱚᱨ ᱟᱹᱰᱤ ᱡᱚᱵᱚᱨ ᱵᱟᱨ ᱯᱮ ᱦᱚᱵᱚᱨ᱾ ᱨᱟᱹᱥᱠᱟᱹ ᱠᱷᱚᱵᱚᱨ ᱟᱹᱰᱤ ᱡᱚᱵᱚᱨ ᱵᱟᱨ ᱯᱮ ᱦᱚᱵᱚᱨ᱾ ᱦᱮᱸ, ᱪᱟᱸᱫᱚ ᱵᱟᱨᱟᱵᱟᱨᱤ ᱜᱚ ᱵᱟᱵᱟ ᱠᱚ, ᱤᱯᱤᱞ ᱵᱟᱨᱟᱵᱟᱨᱤ ᱵᱚᱭᱦᱟ ᱢᱤᱥᱨᱟ ᱠᱚ, ᱥᱚᱱᱟ ᱛᱤ ᱥᱚᱱᱟ ᱡᱟᱸᱜᱟ ᱞᱟᱝ ᱛᱤᱛᱤ ᱦᱚᱲᱢᱚ ᱚᱱᱛᱮ ᱦᱟᱨᱟ ᱵᱩᱨᱩᱜ ᱠᱟᱱ ᱡᱚᱛᱚ ᱜᱤᱫᱟᱹᱨ ᱯᱤᱫᱟᱹᱨ ᱠᱚ, ᱟᱯᱮ ᱞᱟᱹᱜᱤᱫ ᱟᱹᱰᱤ ᱨᱟᱹᱥᱠᱟᱹᱣᱟᱱ ᱠᱷᱚᱵᱚᱨ᱾ ᱛᱮᱦᱮᱧ ᱟᱞᱮ ᱞᱟᱹᱭ ᱟᱯᱮ ᱠᱟᱱᱟᱞᱮ ᱡᱮ ᱫᱟᱨᱟᱡᱽ ᱢᱟᱴᱷ ᱰᱟᱸᱜᱟᱯᱟᱲᱟ ᱯᱷᱮᱰ ᱨᱮ ᱢᱮᱱᱟᱜ, ᱯᱟᱹᱠᱩᱲ ᱡᱤᱞᱟᱹ ᱨᱮᱭᱟᱜ ᱦᱤᱨᱚᱱᱯᱩᱨ ᱵᱞᱚᱠ ᱨᱮ ᱢᱮᱱᱟᱜ ᱫᱟᱨᱟᱡᱽ ᱢᱟᱴᱷ ᱟᱛᱳ ᱨᱮ ᱚᱠᱟ ᱥᱠᱩᱞ ᱮᱦᱚᱵ ᱟᱠᱟᱱ Little Flower, Little Flower Children School, Little Flower Children School ᱨᱮ ᱟᱵᱚᱨᱮᱱ ᱜᱤᱫᱟᱹᱨ ᱯᱤᱫᱟᱹᱨ ᱠᱚ ᱟᱹᱰᱤ ᱠᱚᱢ ᱠᱷᱚᱨᱚᱪ ᱛᱮ ᱟᱝᱨᱮᱡᱤ ᱢᱟᱫᱷᱭᱚᱢ ᱛᱮ, ᱢᱮᱛᱟᱜ ᱢᱮ ᱤᱝᱞᱤᱥ ᱢᱤᱰᱤᱭᱟᱢ ᱛᱮ ᱚᱠᱟ ᱠᱚ ᱯᱟᱲᱦᱟᱜ ᱠᱟᱱ ᱟᱨ ᱠᱚ ᱞᱟᱹᱴᱩᱜ ᱠᱟᱱ, ᱛᱮᱦᱮᱧ ᱚᱱᱟ ᱨᱮᱭᱟᱜ ᱠᱷᱚᱵᱚᱨ ᱞᱮ ᱞᱟᱹᱭ ᱥᱚᱫᱚᱨ ᱟᱯᱮ ᱠᱟᱱᱟ᱾ ᱦᱮᱸ, ᱢᱮᱱ ᱟᱠᱟᱫᱟ ᱠᱚ, "A lamp without oil, a lamp without oil is like a man without education." That is why I am really speaking to everyone. ᱛᱮᱦᱮᱧ ᱡᱚᱛᱚ ᱦᱚᱲᱤᱧ ᱞᱟᱹᱭ ᱟᱵᱚᱱ ᱠᱟᱱᱟ ᱟᱨ ᱢᱤᱢᱤᱫ ᱦᱚᱲᱤᱧ ᱞᱟᱹᱭ ᱵᱩᱡᱷᱟᱹᱣ ᱟᱵᱚᱱ ᱠᱟᱱᱟ, ᱫᱟᱨᱟᱡᱽ ᱢᱟᱴᱷ ᱥᱠᱩᱞ, ᱚᱠᱟᱴᱟᱜ ᱠᱚ ᱢᱮᱛᱟᱜ ᱠᱟᱱᱟ ᱞᱤᱴᱤᱞ ᱯᱷᱞᱟᱣᱟᱨ ᱪᱤᱞᱰᱨᱮᱱ ᱥᱠᱩᱞ, ᱚᱸᱰᱮ ᱜᱤᱫᱽᱨᱟᱹ ᱠᱚ ᱠᱩᱞ ᱠᱚ ᱛᱟᱵᱚᱱ ᱯᱮ ᱯᱟᱲᱦᱟᱣ ᱦᱚᱪᱚ ᱠᱚ ᱞᱟᱹᱜᱤᱫ᱾ ᱟᱹᱰᱤ ᱠᱚᱢ ᱠᱷᱚᱨᱚᱪ ᱛᱮ, ᱟᱹᱰᱤ ᱠᱚᱢ ᱠᱷᱚᱨᱚᱪ ᱛᱮ ᱟᱹᱰᱤ ᱢᱚᱡᱽ ᱚᱞ ᱟᱹᱠᱤᱞ ᱠᱚ ᱦᱟᱢᱮᱴ ᱡᱚᱝ ᱠᱟᱱᱟ᱾ ᱥᱠᱩᱞ ᱨᱮᱢ ᱯᱟᱲᱦᱟᱣ ᱞᱮᱠᱷᱟᱱ, ᱥᱠᱩᱞ ᱨᱮᱢ ᱯᱟᱲᱦᱟᱣ ᱞᱮᱠᱷᱟᱱ ᱞᱟᱹᱴᱩ ᱥᱟᱦᱮᱵᱮᱢ ᱵᱮᱱᱟᱜᱼᱟ᱾ ᱚᱸᱰᱮ ᱫᱚ ᱢᱮᱱᱟᱜ ᱠᱚᱣᱟ ᱟᱹᱰᱤ ᱟᱭᱢᱟ ᱞᱮᱠᱟᱱ ᱴᱤᱪᱟᱨ ᱠᱚ, ᱢᱮᱛᱟᱜ ᱢᱮ well trained teachers, well trained teachers, ᱟᱹᱰᱤ ᱢᱚᱡᱽ ᱛᱮ ᱫᱟᱯᱲᱟᱜ ᱥᱤᱠᱷᱱᱟᱹᱛ ᱧᱟᱢ ᱟᱠᱟᱫ ᱴᱤᱪᱟᱨ ᱠᱚ ᱢᱮᱱᱟᱜ ᱠᱚᱣᱟ, ᱪᱮᱪᱮᱫ ᱫᱟᱹᱭ ᱠᱚ ᱢᱮᱱᱟᱜ ᱠᱚᱣᱟ, ᱢᱟᱦᱟᱥᱚᱭ ᱠᱚ ᱢᱮᱱᱟᱜ ᱠᱚᱣᱟ᱾ ᱦᱮᱸ, ᱟᱨᱦᱚᱸ ᱚᱠᱚᱭ ᱠᱚᱢᱯᱤᱴᱤᱥᱚᱱ ᱨᱮ ᱠᱚ ᱡᱤᱛᱟᱹᱣ ᱟᱠᱟᱱ ᱚᱱᱠᱟᱱ ᱴᱤᱪᱟᱨ ᱠᱚ ᱢᱮᱱᱟᱜ ᱠᱚ ᱛᱟᱵᱚᱱᱟ᱾ ᱦᱮᱸ, ᱮᱱᱮᱡ ᱥᱮᱨᱮᱧ ᱨᱮᱦᱚᱸ ᱵᱟᱠᱚ ᱠᱚᱢᱟ᱾ ᱮᱱᱮᱡ ᱥᱮᱨᱮᱧ ᱨᱮᱦᱚᱸ ᱛᱤᱱᱟᱹᱜ ᱟᱰᱮᱯᱟᱥᱮ ᱛᱤᱱᱟᱹᱜ ᱮᱱᱮᱡ ᱥᱮᱨᱮᱧ ᱦᱩᱭᱩᱜ ᱠᱟᱱᱟ, ᱚᱸᱰᱮ ᱦᱚᱸ ᱱᱩᱠᱩ ᱜᱤᱫᱽᱨᱟᱹ ᱠᱚᱣᱟᱜ ᱰᱤᱢᱟᱱᱰ ᱧᱮᱞ ᱟᱠᱟᱱᱟ, ᱱᱩᱠᱩ ᱜᱤᱫᱽᱨᱟᱹᱣᱟᱜ ᱠᱷᱚᱡᱽ ᱦᱩᱭ ᱟᱠᱟᱱᱟ, ᱩᱱᱟᱹᱜ ᱢᱚᱡᱽ ᱜᱮᱠᱚ ᱫᱟᱲᱮᱭᱟᱜ ᱠᱟᱱᱟ ᱞᱤᱠᱤᱨ ᱫᱚᱢᱚᱠ ᱦᱤᱞᱟᱹᱣ᱾ ᱟᱨ ᱞᱤᱠᱤᱨ ᱫᱚᱢᱚᱠ ᱦᱤᱞᱟᱹᱣ ᱟᱱᱛᱮ ᱚᱞᱚᱜ ᱯᱟᱲᱦᱟᱣ ᱛᱩᱞᱩᱡ ᱦᱚᱸ ᱚᱱᱟ ᱦᱚᱸᱠᱚ ᱪᱮᱫ ᱟᱠᱟᱫ ᱛᱟᱵᱚᱱᱟ ᱟᱨ ᱠᱚ ᱪᱮᱫ ᱤᱫᱤᱭᱮᱫ ᱛᱟᱵᱚᱱᱟ᱾ ᱦᱮᱸ, ᱱᱟᱵᱳᱫᱚᱭ ᱞᱟᱹᱜᱤᱫ, ᱱᱟᱵᱳᱫᱚᱭ ᱵᱤᱫᱽᱭᱟᱞᱚᱭ ᱚᱠᱟᱴᱟᱜ ᱵᱚ ᱢᱮᱛᱟᱜ ᱠᱟᱱᱟ, ᱱᱟᱵᱳᱫᱚᱭ ᱞᱟᱹᱜᱤᱫ ᱪᱮᱪᱮᱫ ᱦᱚᱲ ᱫᱚ ᱟᱹᱰᱤ ᱠᱚᱢ ᱜᱮ ᱢᱮᱱᱟᱜ ᱠᱚᱣᱟ, ᱢᱮᱱᱠᱷᱟᱱ ᱱᱚᱰᱮ ᱱᱟᱵᱳᱫᱚᱭ ᱥᱠᱩᱞ ᱞᱟᱹᱜᱤᱫ ᱦᱚᱸᱠᱚ ᱪᱮᱫ ᱟᱠᱚ ᱠᱟᱱᱟ᱾ ᱨᱟᱹᱥᱠᱟᱹ ᱠᱷᱚᱵᱚᱨ ᱠᱟᱱ ᱛᱟᱵᱚᱱᱟ ᱡᱚᱛᱚ ᱵᱚᱭᱦᱟ ᱢᱤᱥᱨᱟ ᱠᱚ ᱞᱟᱹᱜᱤᱫ᱾ ᱦᱮᱸ, ᱜᱮᱢᱥ ᱮᱱᱰ ᱥᱯᱳᱨᱴᱥ, ᱢᱮᱛᱟᱜ ᱢᱮ ᱜᱟᱛᱮ ᱟᱨ ᱚᱠᱟ ᱥᱯᱳᱨᱴᱥ ᱨᱮᱭᱟᱜ ᱠᱟᱱᱟ, ᱚᱱᱟ ᱠᱚᱦᱚᱸ ᱡᱚᱛᱚ ᱡᱤᱱᱤᱥ ᱨᱮᱭᱟᱜ ᱴᱨᱮᱱᱤᱝ ᱦᱩᱭᱩᱜ ᱠᱟᱱᱟ, ᱪᱮᱫ ᱟᱠᱚ ᱠᱟᱱᱟ ᱠᱚ᱾ ᱦᱮᱸ, ᱚᱸᱰᱮ ᱥᱩᱠ ᱥᱟᱱᱛᱤ ᱨᱮᱭᱟᱜ ᱵᱚᱛᱟᱵᱚᱨᱚᱱ ᱢᱮᱱᱟᱜᱼᱟ᱾ ᱡᱚᱛᱚ ᱜᱤᱫᱟᱹᱨ ᱯᱤᱫᱟᱹᱨ ᱠᱚ ᱚᱠᱟ ᱵᱟᱛᱟᱵᱚᱨᱚᱱ ᱯᱟᱥᱮᱡ ᱮᱴᱟᱜ ᱥᱠᱩᱞ ᱨᱮ ᱵᱟᱠᱚ ᱧᱟᱢᱮᱫ, ᱱᱚᱰᱮ ᱫᱚ ᱜᱚ ᱵᱟᱵᱟ ᱞᱮᱠᱟ ᱧᱮᱞ ᱛᱚᱫᱟᱨᱚᱛ ᱦᱚᱲ ᱢᱮᱱᱟᱜ ᱠᱚᱣᱟ᱾ ᱢᱤᱫᱴᱮᱡ ᱤᱧ ᱞᱟᱹᱭ ᱛᱟᱵᱚᱱᱟ, ᱧᱮᱞ ᱛᱚᱫᱟᱨᱚᱛ ᱦᱚᱲ ᱫᱚ ᱚᱠᱟ ᱞᱮᱠᱟ? ᱡᱩᱫᱤ ᱧᱤᱫᱟᱹ ᱢᱤᱫᱴᱮᱡ ᱜᱤᱫᱽᱨᱟᱹ ᱵᱟᱭ ᱩᱭᱩ ᱟᱠᱟᱱ ᱠᱷᱟᱡ, ᱚᱸᱰᱮ ᱨᱤᱡ ᱪᱮᱪᱮᱫ ᱫᱟᱹᱭ ᱱᱚᱝᱠᱟᱱᱤᱡ ᱠᱟᱱᱟᱭ, ᱚᱠᱚᱭ ᱫᱚ ᱦᱮᱰ ᱪᱮᱪᱮᱫ ᱫᱟᱹᱭ ᱠᱟᱱᱟᱭ, ᱩᱱᱤ ᱩᱭᱩ ᱦᱚᱴᱚ ᱠᱟᱠᱚᱣᱟ᱾ ᱡᱟᱦᱟᱸᱭ ᱠᱟᱹᱴᱤᱡ ᱜᱤᱫᱽᱨᱟᱹ ᱡᱩᱫᱤ ᱨᱟᱪᱟ ᱛᱮ ᱚᱠᱟ ᱠᱷᱟᱡ ᱥᱮ ᱪᱮᱫ ᱠᱚᱪᱚ ᱢᱩᱥᱠᱤᱞ ᱨᱮ ᱯᱟᱲᱟᱣ ᱟᱠᱟᱱ ᱠᱷᱟᱡ, ᱧᱤᱫᱟᱹ ᱪᱟᱦᱮ 1 ᱵᱟᱡᱮ ᱠᱟᱱ, ᱪᱟᱦᱮ 2 ᱵᱟᱡᱮ ᱠᱟᱱ, ᱪᱟᱦᱮ 3 ᱵᱟᱡᱮ ᱠᱟᱱ, ᱩᱱᱤ ᱧᱮᱞ ᱛᱚᱫᱟᱨ ᱞᱟᱹᱜᱤᱫ ᱚᱱᱠᱟᱱᱤᱡ ᱪᱮᱪᱮᱫ ᱫᱟᱹᱭ ᱚᱸᱰᱮ ᱢᱮᱱᱟᱭᱟ, ᱚᱠᱚᱭ ᱫᱚ ᱟᱹᱰᱤ ᱢᱟᱹᱞᱤᱠ ᱞᱮᱠᱟ ᱠᱟᱱᱟᱭ᱾ ᱦᱮᱸ, ᱤᱧ ᱫᱚ ᱟᱨᱦᱚᱸᱧ ᱢᱮᱛᱟ ᱵᱚᱱᱟ, ᱢᱮᱱ ᱟᱠᱟᱱᱟ ᱠᱚ, "A child is the father of the man. A child is the father of the man." ᱢᱮᱛᱟᱜ ᱢᱮ, ᱢᱤᱫᱴᱮᱡ ᱜᱤᱫᱽᱨᱟᱹ ᱟᱡ ᱵᱟᱵᱟ ᱦᱚᱸᱭ ᱥᱤᱠᱷᱱᱟᱹᱛ ᱫᱟᱲᱮᱭᱟᱭᱟ, ᱟᱡ ᱵᱟᱵᱟ ᱦᱚᱸᱭ ᱥᱤᱠᱷᱱᱟᱹᱛ ᱫᱟᱲᱮᱭᱟᱭᱟ᱾ ᱱᱚᱣᱟ ᱫᱚ ᱣᱤᱞᱤᱭᱟᱢ ᱣᱟᱨᱰᱥᱣᱚᱨᱛᱷ ᱮ ᱨᱚᱲ ᱠᱟᱫᱟ ᱟᱨ ᱟᱹᱰᱤ ᱥᱟᱹᱦᱤ ᱠᱟᱛᱷᱟᱭ ᱨᱚᱲ ᱠᱟᱫᱟ᱾ ᱚᱠᱟ ᱜᱤᱫᱽᱨᱟᱹ ᱚᱸᱰᱮ ᱠᱚ ᱪᱮᱫᱟ, ᱟᱡ ᱜᱚᱜᱚ ᱵᱟᱵᱟ ᱦᱚᱸᱭ ᱪᱮᱫ ᱫᱟᱲᱮᱭᱟᱠᱚᱣᱟ᱾ ᱚᱱᱠᱟᱱᱟᱜ ᱥᱤᱠᱷᱱᱟᱹᱛ ᱚᱸᱰᱮ ᱦᱩᱭᱩᱜ ᱠᱟᱱᱟ᱾ ᱟᱨᱦᱚᱸᱧ ᱞᱟᱹᱭ ᱟᱵᱚᱱᱟ, ᱟᱵᱚᱨᱮᱱ ᱛᱤᱱᱟᱹᱜ ᱞᱟᱹᱴᱩ ᱞᱟᱹᱴᱩ ᱱᱟᱯᱲᱟᱜ ᱦᱚᱲ ᱠᱚ ᱵᱮᱱᱟᱜ ᱠᱟᱱᱟ᱾ ᱥᱠᱩᱞ ᱚᱠᱟ ᱠᱚ ᱮᱦᱚᱵ ᱟᱠᱟᱫᱟ, ᱚᱱᱟ ᱨᱮᱭᱟᱜ ᱢᱚᱛᱞᱚᱵ ᱠᱟᱱ ᱜᱮᱭᱟ ᱡᱮ ᱜᱤᱫᱽᱨᱟᱹ ᱫᱚ ᱢᱩᱪᱟᱹᱫ ᱦᱟᱹᱵᱤᱡ ᱞᱟᱹᱴᱩ ᱫᱟᱨᱡᱟ ᱨᱮᱠᱚ ᱪᱟᱞᱟᱜ ᱢᱟ᱾ ᱚᱱᱮ ᱠᱚ ᱢᱮᱱ ᱟᱠᱟᱫ ᱞᱮᱠᱟ, ᱥᱟᱵ ᱛᱟᱢ ᱵᱟᱹᱵᱩ ᱠᱟᱹᱞᱤ ᱠᱚᱞᱚᱢ, ᱥᱟᱵ ᱛᱟᱢ ᱵᱟᱹᱵᱩ ᱠᱟᱹᱞᱤ ᱠᱚᱞᱚᱢ, ᱮᱦᱚᱵ ᱢᱮ ᱵᱟᱹᱵᱩ ᱥᱠᱩᱞ ᱵᱚᱞᱚᱱ᱾ ᱥᱟᱵ ᱛᱟᱢ ᱵᱟᱹᱵᱩ ᱠᱟᱹᱞᱤ ᱠᱚᱞᱚᱢ, ᱮᱦᱚᱵ ᱢᱮ ᱵᱟᱹᱵᱩ ᱥᱠᱩᱞ ᱵᱚᱞᱚᱱ, ᱵᱮᱱᱟᱜ ᱟᱢ ᱵᱟᱹᱵᱩ DC, SP, ᱵᱮᱱᱟᱜ ᱟᱢ ᱵᱟᱹᱵᱩ SP, DC, ᱟᱨ ᱵᱟᱝᱠᱷᱟᱱ ᱪᱟᱯᱚᱭ ᱦᱩᱭᱩᱜ ᱛᱟᱢᱟ ᱱᱟᱦᱮᱞ ᱤᱥᱤ᱾ ᱟᱫᱚ ᱛᱮᱦᱮᱧ ᱵᱚᱭᱦᱟ ᱢᱤᱥᱨᱟ ᱠᱚ, ᱚᱱᱠᱟᱱᱟᱜ ᱥᱠᱩᱞ, ᱚᱱᱠᱟᱱᱟᱜ ᱥᱠᱩᱞ ᱚᱠᱟᱴᱟᱜ ᱫᱚ ᱫᱟᱨᱟᱡᱽ ᱢᱟᱴᱷ ᱨᱮ ᱢᱮᱱᱟᱜ ᱞᱤᱴᱤᱞ ᱯᱷᱞᱟᱣᱟᱨ ᱪᱤᱞᱰᱨᱮᱱ ᱥᱠᱩᱞ, ᱚᱱᱟ ᱥᱠᱩᱞ ᱨᱮ ᱟᱵᱚᱨᱮᱱ ᱜᱤᱫᱟᱹᱨ ᱯᱤᱫᱟᱹᱨ ᱠᱚ ᱫᱮ ᱫᱮᱞᱟ ᱵᱟᱵᱚᱱ ᱤᱫᱤ ᱠᱚᱢᱟ, ᱫᱮ ᱫᱮᱞᱟ ᱵᱟᱵᱚᱱ ᱥᱚᱦᱚᱨ ᱥᱮᱴᱮᱨ ᱠᱚᱢᱟ᱾ ᱜᱤᱫᱽᱨᱟᱹᱣᱟᱜ ᱵᱷᱟᱹᱞᱟᱹᱭ ᱛᱩᱞᱩᱡ ᱜᱚ ᱵᱟᱵᱟ ᱦᱚᱸ ᱵᱷᱟᱹᱞᱟᱹᱭ ᱦᱩᱭᱩᱜᱼᱟ, ᱟᱨ ᱜᱚ ᱵᱟᱵᱟᱣᱟᱜ ᱵᱷᱟᱹᱞᱟᱹᱭ ᱦᱩᱭᱩᱜᱼᱟ, ᱜᱷᱟᱨᱚᱸᱡᱽ ᱨᱮᱭᱟᱜ ᱵᱷᱟᱹᱞᱟᱹᱭ ᱦᱩᱭᱩᱜᱼᱟ, ᱜᱷᱟᱨᱚᱸᱡᱽ ᱨᱮᱭᱟᱜ ᱵᱷᱟᱹᱞᱟᱹᱭ ᱦᱩᱭᱩᱜᱼᱟ, ᱴᱚᱞᱟ ᱯᱟᱲᱟ ᱨᱮᱭᱟᱜ ᱜᱷᱟᱨᱚᱸᱡᱽ ᱦᱩᱭᱩᱜᱼᱟ, ᱴᱚᱞᱟ ᱯᱟᱲᱟ ᱨᱮᱭᱟᱜ ᱵᱷᱟᱹᱞᱟᱹᱭ ᱦᱩᱭᱩᱜᱼᱟ, ᱯᱩᱨᱟᱹ ᱟᱛᱳ ᱨᱮᱭᱟᱜ ᱵᱷᱟᱹᱞᱟᱹᱭ ᱦᱩᱭᱩᱜᱼᱟ, ᱟᱨ ᱯᱩᱨᱟᱹ ᱟᱛᱳ ᱨᱮᱭᱟᱜ ᱵᱷᱟᱹᱞᱟᱹᱭ ᱦᱩᱭᱩᱜᱼᱟ, ᱯᱩᱨᱟᱹ ᱯᱚᱧᱪᱟᱭᱮᱛ ᱨᱮᱭᱟᱜ ᱵᱷᱟᱹᱞᱟᱹᱭ ᱦᱩᱭᱩᱜᱼᱟ, ᱯᱩᱨᱟᱹ ᱯᱚᱧᱪᱟᱭᱮᱛ ᱨᱮᱭᱟᱜ ᱵᱷᱟᱹᱞᱟᱹᱭ ᱦᱩᱭᱩᱜᱼᱟ, ᱢᱮᱛᱟᱜ ᱢᱮ ᱯᱩᱨᱟᱹ ᱵᱞᱚᱠ ᱨᱮᱭᱟᱜ ᱵᱷᱟᱹᱞᱟᱹᱭ ᱦᱩᱭᱩᱜᱼᱟ, ᱚᱧᱪᱚᱞ ᱨᱮᱭᱟᱜ ᱵᱷᱟᱹᱞᱟᱹᱭ ᱦᱩᱭᱩᱜᱼᱟ, ᱯᱩᱨᱟᱹ ᱡᱤᱞᱟᱹ ᱨᱮᱭᱟᱜ ᱵᱷᱟᱹᱞᱟᱹᱭ ᱦᱩᱭᱩᱜᱼᱟ, ᱫᱤᱥᱚᱢ ᱨᱮᱭᱟᱜ ᱵᱷᱟᱹᱞᱟᱹᱭ ᱦᱩᱭᱩᱜᱼᱟ᱾ ᱵᱚᱭᱦᱟ ᱢᱤᱥᱨᱟ ᱠᱚ, ᱫᱟᱨᱟᱡᱽ ᱢᱟᱴᱷ ᱨᱮ ᱢᱮᱱᱟᱜ ᱞᱤᱴᱤᱞ ᱯᱷᱞᱟᱣᱟᱨ ᱪᱤᱞᱰᱨᱮᱱ ᱥᱠᱩᱞ ᱤᱫᱤ ᱠᱚ ᱜᱤᱫᱽᱨᱟᱹ ᱠᱚᱫᱚ ᱟᱞᱚᱵᱚᱱ ᱦᱤᱲᱤᱧ ᱢᱟ᱾ ᱛᱮᱦᱮᱧᱟᱜ ᱱᱚᱣᱟ ᱨᱟᱹᱥᱠᱟᱹ ᱠᱷᱚᱵᱚᱨ ᱟᱨᱦᱚᱸᱧ ᱫᱚᱦᱲᱟᱭᱮᱫ ᱛᱟᱵᱚᱱᱟ᱾ ᱫᱟᱨᱟᱡᱽ ᱢᱟᱴᱷ ᱨᱮ ᱢᱮᱱᱟᱜ ᱰᱟᱸᱜᱟᱯᱟᱲᱟ ᱯᱷᱮᱰ ᱨᱮᱠᱚ ᱢᱮᱛᱟᱜᱼᱟ ᱫᱟᱨᱟᱡᱽ ᱢᱟᱴᱷ ᱫᱚ, ᱟᱨ ᱰᱟᱸᱜᱟᱯᱟᱲᱟ ᱫᱚ ᱦᱤᱨᱚᱱᱯᱩᱨ ᱯᱷᱮᱰ ᱨᱮ ᱢᱮᱱᱟᱜᱼᱟ, ᱟᱨ ᱦᱤᱨᱚᱱᱯᱩᱨ ᱫᱚ ᱯᱟᱹᱠᱩᱲ ᱯᱷᱮᱰ ᱨᱮ ᱢᱮᱱᱟᱜᱼᱟ᱾ ᱚᱱᱟ ᱞᱤᱴᱤᱞ ᱯᱷᱞᱟᱣᱟᱨ ᱪᱤᱞᱰᱨᱮᱱ ᱥᱠᱩᱞ ᱡᱮᱢᱚᱱ ᱯᱮ ᱤᱫᱤ ᱠᱚ ᱛᱟᱵᱚᱱ ᱟᱨ ᱚᱸᱰᱮ ᱯᱮ ᱥᱤᱠᱷᱱᱟᱹᱛ ᱦᱚᱪᱚ ᱠᱚᱢᱟ᱾ ᱤᱧ ᱦᱚᱸ ᱚᱱᱟ ᱥᱠᱩᱞ ᱛᱮᱨᱮᱧ ᱪᱟᱞᱟᱣᱱᱟ, ᱟᱹᱰᱤ ᱨᱟᱹᱥᱠᱟᱹᱧ ᱟᱹᱭᱠᱟᱹᱣ ᱠᱮᱫᱟ ᱟᱨ ᱚᱱᱟ ᱨᱟᱹᱥᱠᱟᱹᱣᱟᱱ ᱠᱷᱚᱵᱚᱨ ᱜᱮ ᱟᱯᱮ ᱡᱚᱛᱚᱧ ᱞᱟᱹᱭ ᱯᱟᱥᱱᱟᱣ ᱟᱵᱚᱱ ᱠᱟᱱᱟ᱾ ᱟᱭᱢᱟ ᱡᱚᱦᱟᱨ, ᱜᱟᱨᱜᱟᱫᱞᱟ ᱡᱚᱦᱟᱨ, ᱜᱟᱝᱜᱟ ᱫᱟᱜ ᱟᱹᱛᱩᱜ ᱞᱮᱠᱟ ᱦᱟᱰᱟᱠ ᱰᱟᱵᱟᱰᱟᱜ ᱡᱚᱦᱟᱨ, ᱟᱭᱢᱟ ᱡᱚᱦᱟᱨ, ᱟᱭᱢᱟ ᱥᱟᱨᱦᱟᱣ᱾